ᱡᱚᱦᱟᱨ ᱜᱮ ᱥᱟᱱᱟᱢ ᱠᱚ, ᱱᱚᱣᱟ ᱮᱥ ᱮᱢ ᱨᱚᱢ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱫᱚ ᱦᱩᱭᱩᱜ ᱠᱟᱱᱟ 31 ᱢᱟᱨᱪ, ᱟᱨ ᱛᱮᱦᱮᱧ ᱫᱚ ᱪᱟᱯᱟᱯᱩᱨ ᱴᱟᱺᱰᱤ ᱨᱮ ᱡᱟᱛᱨᱟ ᱦᱩᱭᱩᱜ ᱠᱟᱱᱟ᱾ ᱟᱨ ᱥᱤᱧ ᱵᱮᱲᱟ ᱡᱟᱛᱨᱟ ᱠᱟᱱᱟ ᱱᱚᱣᱟ ᱫᱚ᱾ ᱟᱨ ᱱᱚᱜᱼᱚᱭ ᱦᱮᱡ ᱠᱟᱛᱮ ᱱᱚᱰᱮ ᱵᱚᱞᱚ ᱦᱩᱭ ᱠᱟᱱᱟ ᱡᱟᱛᱨᱟ ᱯᱮᱱᱰᱮᱞ ᱵᱷᱤᱛᱨᱤ ᱛᱮ᱾ ᱟᱨ ᱡᱟᱛᱨᱟ ᱯᱮᱱᱰᱮᱞ ᱵᱷᱤᱛᱨᱤ ᱨᱮᱭᱟᱜ ᱵᱷᱤᱲ ᱯᱮ ᱧᱮᱞ ᱫᱟᱲᱮᱭᱟᱜ ᱠᱟᱱᱟ, ᱱᱚᱜᱼᱚᱭ ᱯᱩᱨᱟᱹ ᱵᱷᱤᱲ ᱠᱟᱱᱟ᱾ ᱢᱟᱹᱪᱤ ᱥᱮᱫ ᱛᱷᱚᱲᱟ ᱠᱷᱟᱹᱞᱤ ᱦᱮᱱᱟᱜᱼᱟ, ᱟᱨ ᱚᱛ ᱥᱟᱭᱤᱰ ᱫᱚ ᱵᱟᱱᱟᱨ ᱥᱟᱭᱤᱰ ᱜᱮ ᱵᱷᱤᱲ ᱠᱟᱱᱟ᱾ ᱞᱮᱰᱤᱡᱽ ᱥᱟᱭᱤᱰ ᱦᱚᱸ ᱵᱷᱤᱲ ᱦᱮᱱᱟᱜᱼᱟ ᱟᱨ ᱡᱮᱱᱴᱥ ᱥᱟᱭᱤᱰ ᱦᱚᱸ ᱯᱩᱨᱟᱹ ᱵᱷᱤᱲ ᱜᱮᱭᱟ᱾ ᱟᱨ ᱱᱚᱜᱼᱚᱭ ᱵᱮᱠ ᱠᱮᱢᱮᱨᱟ ᱛᱤᱧ ᱩᱫᱩᱜ ᱟᱯᱮ ᱠᱟᱱᱟ᱾ ᱱᱚᱜᱼᱚᱭ ᱢᱟᱹᱪᱤ ᱥᱟᱭᱤᱰ ᱫᱚ ᱱᱚᱜᱼᱚ ᱱᱚᱛᱮ ᱠᱷᱟᱹᱞᱤ ᱦᱮᱱᱟᱜᱼᱟ, ᱠᱷᱟᱹᱞᱤ ᱛᱟᱭᱚᱢ ᱥᱮᱫ ᱜᱮ, ᱟᱨ ᱵᱟᱫ ᱵᱟᱹᱠᱤ ᱞᱟᱦᱟ ᱥᱮᱫ ᱫᱚ ᱵᱷᱤᱲ ᱜᱮᱭᱟ᱾ ᱟᱨ ᱦᱟᱸᱰᱮ ᱥᱴᱮᱡᱽ, ᱚᱱᱮ ᱚᱸᱰᱮ ᱪᱟᱹᱞᱩᱜ ᱠᱟᱱᱟ, ᱡᱟᱛᱨᱟ ᱫᱚ ᱥᱴᱟᱨᱴ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱛᱮ ᱫᱚ ᱚᱛ ᱥᱟᱭᱤᱰ ᱨᱮᱭᱟᱜ ᱵᱷᱤᱲ᱾ ᱱᱚᱜᱼᱚᱭ ᱚᱛ ᱥᱟᱭᱤᱰ ᱫᱚ ᱧᱮᱞ ᱫᱟᱯᱮ ᱯᱩᱨᱟᱹ ᱜᱮ ᱮᱠᱫᱚᱢ ᱯᱮᱨᱮᱡ ᱩᱛᱟᱹᱨ ᱟᱠᱟᱱᱟ᱾ ᱟᱨ ᱢᱟᱹᱪᱤ ᱥᱟᱭᱤᱰ ᱜᱮ ᱛᱷᱚᱲᱟ ᱫᱚ ᱠᱷᱟᱹᱞᱤ ᱦᱮᱱᱟᱜᱼᱟ, ᱵᱟᱠᱷᱟᱡ ᱚᱛ ᱥᱟᱭᱤᱰ ᱨᱮᱭᱟᱜ ᱫᱚ ᱵᱟᱱᱟᱨ ᱱᱟᱠᱷᱟ ᱯᱮᱨᱮᱡ ᱪᱩᱠᱟᱹᱣ ᱟᱠᱟᱱᱟ᱾ ᱟᱨ ᱱᱤᱛ ᱫᱚ ᱵᱟᱦᱨᱮ ᱥᱟᱭᱤᱰ ᱩᱫᱩᱜ ᱦᱩᱭᱱᱟ, ᱟᱨ ᱵᱟᱦᱨᱮ ᱨᱮᱭᱟᱜ ᱵᱷᱤᱲ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱵᱟᱦᱨᱮ ᱨᱮᱦᱚᱸ ᱵᱷᱤᱲ ᱜᱮᱭᱟ᱾ ᱱᱚᱜᱼᱚᱭ ᱦᱚᱲ ᱠᱚ ᱧᱮᱞᱮᱫ ᱠᱚᱣᱟ ᱯᱮ, ᱱᱚᱣᱟ ᱠᱚᱨᱮ ᱵᱟᱦᱟ ᱠᱚ ᱞᱟᱜᱟᱣ ᱠᱟᱫᱟ᱾ ᱟᱨ ᱵᱟᱦᱨᱮ ᱨᱮᱦᱚᱸ ᱦᱚᱲ ᱫᱚ ᱦᱮᱱᱟᱜ ᱠᱚᱜᱮᱭᱟ, ᱵᱟᱝ ᱠᱚ ᱵᱚᱞᱚ ᱟᱠᱟᱱᱟ᱾ ᱩᱱᱠᱩ ᱫᱚ ᱠᱷᱟᱹᱞᱤ ᱵᱟᱦᱨᱮ ᱨᱮᱜᱮ ᱠᱚ ᱫᱟᱬᱟ ᱵᱟᱲᱟᱭ ᱠᱟᱱᱟ᱾ ᱟᱨ ᱱᱚᱜᱼᱚᱭ ᱯᱮ ᱧᱮᱞ ᱮᱫᱟ ᱵᱷᱤᱲ ᱱᱚᱛᱮᱱᱟᱜ, ᱟᱨ ᱦᱟᱱᱛᱮ ᱦᱚᱸ ᱵᱷᱤᱲ ᱯᱮ ᱧᱮᱞᱮᱫ ᱜᱮᱭᱟ᱾ ᱱᱚᱜᱼᱚᱭ ᱜᱚᱴᱟ ᱜᱮ ᱵᱷᱤᱲ ᱧᱮᱞᱚᱜ ᱠᱟᱱᱟ, ᱪᱮᱫᱟᱜ ᱥᱮ ᱱᱩᱠᱩ ᱫᱚ ᱵᱟᱝ ᱠᱚ ᱵᱚᱞᱚ ᱟᱠᱟᱱᱟ, ᱱᱚᱣᱟ ᱠᱚᱨᱮ ᱠᱚ ᱫᱟᱬᱟ ᱵᱟᱲᱟᱭ ᱠᱟᱱᱟ᱾ ᱟᱨ ᱱᱩᱠᱩ ᱫᱚ ᱢᱮᱞᱟ ᱴᱟᱺᱰᱤ ᱥᱮᱫ ᱠᱚ ᱪᱟᱞᱟᱜᱼᱟ ᱦᱟᱸᱜ, ᱪᱤᱠᱟᱹᱛᱮ ᱢᱮᱞᱟ ᱦᱚᱸ ᱥᱤᱧ ᱢᱟᱨᱥᱟᱞ ᱜᱮ ᱦᱩᱭᱩᱜ ᱠᱟᱱᱟ᱾ ᱛᱚ ᱚᱱᱟ ᱠᱚᱨᱮ ᱠᱚ ᱪᱟᱞᱟᱜᱼᱟ ᱦᱟᱸᱜ, ᱱᱚᱣᱟ ᱠᱚᱨᱮ ᱠᱚ ᱫᱟᱬᱟ ᱵᱟᱲᱟᱭ ᱠᱟᱱᱟ, ᱠᱷᱟᱹᱞᱤ ᱵᱟᱝ ᱠᱚ ᱵᱚᱞᱚᱜ ᱠᱟᱱᱟ ᱱᱩᱠᱩ ᱫᱚ᱾ ᱥᱟᱹᱜᱩᱱ ᱥᱮᱛᱟᱜ᱾ ᱱᱚᱣᱟ ᱫᱚ ᱫᱚᱥᱟᱨ ᱫᱤᱱ ᱵᱷᱤᱰᱤᱭᱳᱧ ᱵᱮᱱᱟᱣ ᱮᱫᱟ, ᱟᱨ ᱛᱮᱦᱮᱧ ᱫᱚ ᱦᱩᱭᱩᱜ ᱠᱟᱱᱟ 1 ᱯᱷᱮᱵᱽᱨᱩᱣᱟᱨᱤ, ᱟᱨ ᱱᱚᱣᱟ ᱫᱚ ᱫᱚᱥᱟᱨ ᱫᱤᱱ ᱨᱮᱭᱟᱜ ᱵᱷᱤᱰᱤᱭᱳ ᱠᱟᱱᱟ᱾ ᱦᱚᱞᱟ ᱫᱚ ᱡᱟᱫᱟ ᱵᱷᱤᱰᱤᱭᱳ ᱵᱟᱹᱧ ᱵᱮᱱᱟᱣ ᱫᱟᱲᱮᱭᱟᱫᱟ, ᱟᱹᱭᱩᱵ ᱮᱱᱟ, ᱚᱱᱟᱛᱮ ᱚᱱᱛᱮ ᱫᱚ ᱵᱟᱹᱧ ᱵᱮᱱᱟᱣ ᱞᱮᱫᱟ ᱟᱹᱭᱩᱵ ᱥᱮᱫ ᱫᱚ᱾ ᱟᱨ ᱱᱚᱣᱟ ᱫᱚᱥᱟᱨ ᱫᱤᱱ ᱱᱚᱰᱮ ᱥᱩᱠᱨᱤ ᱜᱚᱡ ᱦᱩᱭ ᱠᱟᱱᱟ, ᱟᱨ ᱱᱩᱭ ᱯᱮ ᱧᱮᱞ ᱫᱟᱲᱮᱭᱟᱭ ᱠᱟᱱᱟ ᱥᱩᱠᱨᱤ, ᱱᱩᱭ ᱥᱩᱠᱨᱤ ᱜᱮ ᱜᱚᱡ ᱦᱩᱭ ᱠᱟᱱᱟ᱾ ᱟᱨ ᱱᱩᱭ ᱜᱮ ᱥᱟᱯᱷᱟ ᱦᱩᱭᱩᱜᱼᱟ ᱟᱨ ᱜᱮᱫ ᱦᱩᱭᱩᱜᱼᱟ, ᱟᱨ ᱧᱮᱞᱮᱭᱟᱵᱚ ᱡᱮ ᱛᱤᱱᱟᱹᱜ ᱜᱟᱱᱮ ᱡᱤᱞᱟ᱾ ᱟᱨ ᱠᱚᱢᱮᱱᱴ ᱠᱟᱛᱮ ᱞᱟᱹᱭ ᱛᱟᱵᱚᱱ ᱯᱮ ᱱᱤᱛ ᱨᱮᱜᱮ ᱠᱤ ᱛᱤᱱᱟᱹᱜ ᱜᱟᱱᱮ ᱡᱤᱞᱟ᱾ ᱢᱟ ᱛᱚᱵᱮ ᱚᱱᱛᱮ ᱞᱟᱦᱟ ᱥᱮᱫ ᱵᱷᱤᱰᱤᱭᱳ ᱫᱚ ᱧᱮᱞ ᱛᱟᱵᱚᱱ ᱯᱮ᱾ ᱟᱨ ᱱᱚᱜᱼᱚᱭ ᱪᱩᱞᱦᱟᱹ, ᱥᱟᱦᱟᱱ ᱪᱩᱞᱦᱟᱹ ᱨᱮ ᱱᱚᱝᱠᱟ ᱨᱚ ᱦᱩᱭᱩᱜ ᱠᱟᱱᱟ᱾ ᱟᱨ ᱱᱚᱝᱠᱟ ᱨᱚ ᱠᱟᱛᱮ ᱜᱮ ᱥᱟᱯᱷᱟ ᱦᱩᱭᱩᱜᱼᱟ᱾ ᱩᱥᱠᱮ ᱵᱟᱫ ᱜᱮᱫ ᱦᱩᱭᱩᱜᱼᱟ ᱦᱟᱸᱜ, ᱟᱨ ᱜᱮᱫ ᱠᱟᱛᱮ ᱵᱚᱱ ᱧᱮᱞᱟ ᱠᱤ ᱛᱤᱱᱟᱹᱜ ᱜᱟᱱᱮ ᱡᱤᱞᱟ᱾ ᱢᱟ ᱛᱚᱵᱮ ᱵᱷᱤᱰᱤᱭᱳ ᱨᱮ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ, ᱮᱱᱠᱷᱟᱱ ᱯᱮ ᱵᱩᱡᱽ ᱫᱟᱲᱮᱭᱟᱜᱼᱟ ᱠᱤ ᱛᱤᱱᱟᱹᱜ ᱮ ᱡᱤᱞᱟ᱾ ᱟᱨ ᱱᱚᱜᱼᱚᱭ ᱤᱫᱤᱭᱮ ᱠᱟᱱᱟᱞᱮ ᱚᱱᱛᱮ ᱟᱹᱨᱩᱵ ᱞᱟᱹᱜᱤᱫ, ᱟᱨ ᱚᱸᱰᱮ ᱞᱮ ᱟᱹᱨᱩᱵ ᱥᱟᱯᱷᱟᱭᱮᱭᱟ ᱦᱟᱸᱜ᱾ ᱱᱚᱜᱼᱚ ᱱᱚᱰᱮ ᱯᱟᱭᱤᱯ ᱫᱟᱜ ᱦᱮᱱᱟᱜᱼᱟ, ᱟᱨ ᱱᱚᱰᱮ ᱜᱮᱞᱮ ᱟᱹᱨᱩᱵ ᱥᱟᱯᱷᱟᱭᱮᱭᱟ᱾ ᱢᱟ ᱛᱚᱵᱮ ᱴᱷᱤᱠ ᱜᱮᱭᱟ, ᱞᱟᱦᱟ ᱥᱮᱫ ᱵᱷᱤᱰᱤᱭᱳ ᱧᱮᱞ ᱛᱟᱵᱚᱱ ᱯᱮ᱾ ᱱᱤᱛ ᱫᱚ ᱨᱚ ᱠᱚᱢᱯᱞᱤᱴ ᱦᱩᱭᱱᱟ᱾ ᱨᱚ ᱠᱚᱢᱯᱞᱤᱴ ᱠᱟᱛᱮ ᱜᱷᱟᱥᱟᱣ ᱥᱟᱯᱷᱟ ᱦᱩᱭᱩᱜ ᱠᱟᱱᱟ, ᱟᱹᱨᱩᱵ ᱦᱩᱭᱩᱜᱼᱟ ᱱᱤᱛ ᱫᱚ᱾ ᱩᱥᱠᱮ ᱵᱟᱫ ᱱᱚᱜᱼᱚᱭ ᱱᱚᱰᱮ ᱥᱟᱯᱷᱟᱭ ᱠᱟᱱᱟᱞᱮ ᱱᱚᱰᱮ᱾ ᱟᱨ ᱱᱤᱛ ᱫᱚᱠᱚ ᱫᱟᱹᱲ ᱪᱟᱵᱟ ᱠᱟᱫᱟ ᱥᱚᱵ ᱦᱚᱲ ᱦᱟᱱᱛᱮ ᱱᱟᱛᱮ, ᱟᱨ ᱜᱮᱡ ᱜᱷᱟᱹᱲᱤᱡ ᱠᱚ ᱦᱤᱡᱩᱜᱼᱟ ᱦᱟᱸᱜ ᱥᱚᱵ, ᱡᱟᱛᱮ ᱠᱟᱴᱱᱟᱥ ᱦᱚᱸ ᱧᱟᱢᱚᱜᱼᱟ ᱚᱱᱟᱛᱮ᱾ ᱱᱤᱛ ᱫᱚᱠᱚ ᱫᱟᱹᱲ ᱪᱟᱵᱟ ᱠᱟᱫᱟ ᱥᱚᱵ, ᱛᱷᱚᱲᱟ ᱛᱷᱚᱲᱟ ᱠᱚ ᱠᱟᱹᱢᱤ ᱦᱚᱴᱚ ᱠᱟᱫᱟ ᱟᱨ ᱠᱚ ᱫᱟᱹᱲ ᱠᱟᱫᱟ᱾ ᱵᱟᱫᱽ ᱨᱮᱠᱚ ᱦᱤᱡᱩᱜᱼᱟ ᱦᱟᱸᱜ, ᱱᱩᱠᱤᱱ ᱵᱟᱨ ᱦᱚᱲ ᱛᱮᱠᱤᱱ ᱜᱷᱟᱥᱟᱣ ᱫᱟ᱾ ᱤᱧ ᱫᱚ ᱱᱚᱛᱮ ᱠᱷᱚᱱᱤᱧ ᱠᱮᱢᱨᱟᱭᱮᱫᱟ᱾ ᱢᱟ ᱛᱚᱵᱮ ᱴᱷᱤᱠ ᱜᱮᱭᱟ, ᱜᱷᱟᱥᱟᱣ ᱥᱟᱯᱷᱟ ᱞᱟᱜ ᱜᱮᱞᱮ, ᱤᱧ ᱜᱚᱲᱚ ᱟᱹᱠᱤᱱ ᱜᱮ, ᱩᱥᱠᱮ ᱵᱟᱫ ᱞᱟᱦᱟ ᱥᱮᱫ ᱤᱧ ᱩᱫᱩᱜ ᱟᱯᱮᱭᱟ ᱦᱟᱸᱜ᱾ ᱵᱩᱡᱷᱟᱹᱣᱟᱭ ᱢᱮ ᱟᱫᱚ᱾ ᱵᱟᱵᱟ, ᱮ ᱛᱚ ᱛᱟᱭᱱᱚᱢ ᱟᱠᱟᱱᱟ᱾ ᱴᱷᱤᱠ ᱢᱟ, ᱢᱤᱥᱛᱨᱤ, ᱴᱷᱤᱠ ᱢᱟ᱾ ᱢᱟ, ᱛᱷᱚᱲᱟᱧ ᱫᱩᱲᱩᱵᱼᱟ ᱥᱮ? ᱮᱭ, ᱯᱟᱲᱟ᱾ ᱵᱟᱵᱟ ᱨᱮ, ᱮᱠᱫᱚᱢ ᱤᱭᱟᱹ ᱞᱮᱠᱟᱧ ᱧᱮᱞ ᱢᱮ᱾ ᱡᱚᱢ ᱠᱷᱟᱡ ᱛᱷᱚᱲᱟ ᱥᱟᱦᱟᱡᱽᱡᱚ ᱠᱟᱛᱮ ᱤᱧ ᱡᱚᱢᱮ ᱢᱮ᱾ ᱥᱩᱠᱨᱤᱭᱟᱜ ᱩᱵ ᱜᱟᱨ ᱜᱟᱨ ᱩᱰᱩᱠᱚᱜᱼᱟ᱾ ᱵᱟᱥᱟᱭ ᱜᱮ᱾ ᱞᱚᱥᱚᱫ ᱠᱚ ᱤᱭᱟᱹ ᱠᱚᱜᱼᱟ ᱥᱮ᱾ ᱧᱮᱞ ᱫᱟᱢ ᱛᱤᱱᱟᱹᱜ ᱜᱟᱨ ᱜᱟᱨ ᱩᱰᱩᱠᱚᱜ ᱠᱟᱱᱟ? ᱢᱤᱥᱛᱨᱤ ᱚᱱᱠᱟ ᱠᱟᱛᱮ ᱤᱫᱤᱭᱮᱫᱟ ᱩᱱᱠᱩ ᱫᱚ᱾ ᱦᱮᱸ᱾ ᱧᱮᱞ ᱢᱮ ᱛᱤᱱᱟᱹᱜ ᱩᱰᱩᱝ ᱠᱮᱫ ᱛᱮ᱾ ᱞᱤᱪᱟᱹᱲ ᱨᱮ ᱠᱟᱹᱢᱤ ᱠᱟᱫᱟᱢ ᱥᱮ? ᱦᱮᱸ᱾ ᱞᱤᱪᱟᱹᱲ ᱠᱚᱨᱮᱢ ᱠᱟᱹᱢᱤ ᱵᱟᱲᱟ ᱟᱠᱟᱫᱟ ᱥᱮ? ᱤᱧ ᱧᱮᱞ ᱜᱟᱱᱚᱜᱼᱟ᱾ ᱟᱲᱟᱜ ᱠᱟᱹᱧ᱾ ᱵᱟᱵᱟ ᱨᱮ᱾ ᱩᱱᱟᱹᱜ ᱥᱚᱠᱛᱚ᱾ ᱱᱚᱛᱮ, ᱱᱚᱛᱮ, ᱱᱚᱛᱮ ᱨᱮ᱾ ᱦᱮᱸ, ᱢᱳᱵᱟᱭᱤᱞ ᱥᱟᱵ ᱛᱚ᱾ ᱪᱟᱹᱞᱩᱭ ᱪᱮᱫ ᱢᱟ? ᱵᱟᱝ, ᱵᱟᱝ, ᱵᱟᱝ᱾ ᱟᱢ ᱡᱩᱫᱤᱧ ᱛᱟᱦᱮᱸ ᱠᱟᱱᱟ, ᱟᱫ ᱠᱚᱜ ᱜᱮᱭᱟ ᱩᱱᱤ ᱡᱟᱹᱱᱤᱡ᱾ ᱟᱢ ᱢᱮᱱ ᱜᱮᱭᱟ, ᱚᱱᱟ ᱫᱚ ᱢᱮᱱ ᱜᱮᱭᱟ᱾ ᱪᱮᱫ ᱤᱧ ᱢᱮᱱ ᱜᱮᱭᱟ? ᱦᱟᱸᱰᱮᱱᱟᱜ ᱫᱚ ᱵᱟᱭ ᱵᱷᱤᱰᱤᱭᱳ ᱠᱮᱢᱮᱨᱟ ᱞᱮᱫᱟ, ᱱᱚᱰᱮ ᱫᱚ ᱵᱷᱤᱰᱤᱭᱳ ᱠᱮᱢᱮᱨᱟᱭᱮᱫᱟ ᱵᱟᱝ? ᱡᱚᱞᱦᱟ ᱚᱠᱟᱭᱮᱱᱟ, ᱡᱚᱞᱦᱟ? ᱥᱤᱞᱤᱱᱰᱟᱨ ᱢᱮ ᱢᱮᱨᱚᱢ ᱟᱫᱚ᱾ ᱚᱱᱟ ᱤᱭᱟᱹ ᱨᱮᱜᱮ ᱛᱚᱯᱟ ᱩᱛᱟᱹᱨ ᱮᱱᱟᱭ ᱥᱮ ᱪᱮᱫ? ᱪᱟᱵᱟᱭᱮᱱᱟ ᱩᱱᱤ ᱢᱮᱨᱚᱢ ᱟᱫᱚ᱾ ᱫᱟᱜ ᱧᱩ ᱤᱫᱤᱭᱮᱫᱟ᱾ ᱩᱱᱟᱹᱜ ᱜᱮ ᱧᱩ ᱠᱟᱱᱟ᱾ ᱫᱟᱜ ᱜᱮ ᱧᱩ ᱦᱚᱪᱚᱭᱮ ᱠᱟᱱᱟ᱾ ᱫᱟᱜ ᱫᱚ ᱵᱟᱝ, ᱟᱹᱰᱤ ᱨᱮ ᱟᱢ ᱵᱚᱭᱦᱟ ᱠᱟᱛᱮ ᱵᱚᱥᱲᱤ ᱵᱟᱞᱟ ᱵᱟᱹᱲᱤᱡ ᱤᱭᱟᱹ ᱵᱩᱡᱽ ᱫᱟ, ᱠᱚᱥᱴᱚ ᱵᱩᱡᱽ ᱫᱟ᱾ ᱦᱚᱞᱟ ᱢᱤᱫ ᱵᱟᱹᱴᱤ ᱵᱚᱱ ᱧᱩ ᱠᱮᱫᱟ ᱵᱟᱝ, ᱦᱮᱸ, ᱯᱟᱞᱴᱤ ᱩᱛᱟᱹᱨ ᱮᱱᱟ᱾ ᱚᱠᱚᱭ? ᱨᱟᱡᱟ? ᱦᱮᱸ? ᱦᱟᱹᱱᱤ? ᱰᱟᱠᱛᱚᱨ? ᱦᱮᱸ, ᱡᱤ ᱥᱮ᱾ ᱴᱷᱤᱠ ᱟᱪᱷᱮ᱾ ᱢᱤᱫᱴᱤᱡ ᱫᱚ ᱦᱩᱭᱩᱜᱼᱟ, ᱩᱱᱠᱤᱱ ᱵᱟᱹᱞᱤᱧ ᱥᱩᱨ ᱠᱤᱱᱟ᱾ ᱦᱮᱸ, ᱱᱮᱛᱟᱨ ᱯᱟᱲᱟᱜ ᱥᱮ ᱟᱢ? ᱦᱮᱸ᱾ ᱚᱠᱚᱭᱮᱢ ᱧᱮᱞ ᱞᱮᱫᱤᱧᱟ? ᱡᱤᱲᱤᱡ ᱡᱟᱯᱟᱜ ᱞᱟᱜᱟᱣ᱾ ᱵᱟᱹᱥᱲᱤ ᱵᱮᱱ ᱦᱟᱱᱟ ᱯᱟᱨᱚᱢ ᱦᱚᱲ ᱞᱮᱠᱟ ᱟᱢ ᱡᱤᱲᱤᱡ ᱡᱟᱯᱟᱜ ᱞᱟᱜᱟᱣ ᱥᱟᱱᱟᱣ ᱟᱠᱟᱫ ᱢᱮᱭᱟ ᱟᱢ᱾ ᱵᱟᱭ ᱜᱟᱱ ᱪᱩᱠᱩᱜ ᱠᱟᱱᱟ ᱥᱮ ᱦᱟᱱᱟ ᱯᱟᱨᱚᱢ ᱞᱮᱱᱠᱷᱟᱱ ᱮᱢ ᱨᱟᱠᱟᱵᱼᱟ᱾ ᱱᱤᱭᱟᱹ ᱤᱭᱟᱹ ᱨᱮᱜᱮ, ᱵᱟᱯᱞᱟ ᱨᱮᱜᱮ ᱦᱮᱡ ᱠᱟᱱᱟ ᱠᱚ ᱩᱱᱠᱩ ᱵᱟᱨᱮ ᱠᱚ, ᱦᱮᱸ, ᱞᱤᱯᱤᱥᱴᱤᱠ ᱞᱟᱜᱟᱣ ᱠᱟᱫᱟ᱾ ᱦᱟᱱᱮ ᱪᱮᱫ, ᱚᱱᱮ ᱵᱚᱦᱚᱜ ᱨᱮ ᱞᱟᱜᱟᱣ, ᱚᱱᱟ ᱞᱟᱜᱟᱣ ᱠᱟᱫᱟ᱾ ᱞᱤᱯᱤᱥᱴᱤᱠ ᱫᱚᱢ ᱞᱟᱜᱟᱣ ᱠᱟᱫᱟ᱾ ᱟᱨ ᱤᱭᱟᱹ ᱠᱩᱢᱟᱹᱝ, ᱟᱨ ᱠᱩᱢᱟᱹᱝ ᱪᱮᱫ ᱢᱮᱱᱟᱭᱟ? ᱵᱩᱡᱷᱟᱹᱣ ᱫᱟ, ᱦᱮᱸ? ᱞᱤᱯᱤᱥᱴᱤᱠ ᱠᱚ ᱞᱟᱜᱟᱣ ᱠᱟᱫᱟ, ᱯᱩᱨᱟᱹ ᱠᱚ ᱟᱭᱱᱚᱢ ᱯᱟᱴᱨᱚᱜ ᱠᱟᱱᱟ, ᱦᱮᱸ? ᱟᱫᱚ ᱢᱮᱱᱫᱟ, ᱠᱩᱲᱤ ᱜᱤᱫᱽᱨᱟᱹ ᱫᱚ ᱠᱟᱹᱢᱤ ᱢᱟ ᱞᱟᱜᱟᱣ ᱛᱚᱨᱟᱭ ᱢᱮ᱾ ᱠᱚᱲᱟ ᱜᱤᱫᱽᱨᱟᱹ ᱫᱚ ᱠᱟᱹᱢᱤ ᱟᱞᱚᱢ ᱞᱮᱴᱟ᱾ ᱫᱩ ᱵᱟᱵᱟ ᱵᱟᱢ ᱡᱚᱢ ᱦᱚᱪᱚᱧ ᱠᱟᱱᱟ, ᱫᱮᱞᱟ ᱵᱟᱛᱟ᱾ ᱢᱤᱫᱴᱟᱝ ᱥᱩᱞᱛᱟᱱ ᱵᱷᱟᱭ᱾ ᱮ, ᱢᱟ ᱵᱮᱥ, ᱵᱮᱥ᱾ ᱚᱱᱟ ᱜᱮ ᱴᱷᱤᱠ ᱜᱮᱭᱟ᱾ ᱛᱚ ᱡᱷᱟᱹᱞ ᱡᱷᱟᱹᱞ ᱜᱮᱭᱟ? ᱚᱱᱛᱮ ᱛᱤᱱᱟᱹᱜ? ᱦᱮᱸ᱾ ᱢᱤᱥᱛᱨᱤ ᱵᱟᱭ ᱨᱚᱲ ᱵᱟᱲᱟᱜ ᱠᱟᱱᱟ ᱛᱚ? ᱱᱟ, ᱠᱟᱹᱭᱞᱟᱹ ᱫᱚ ᱩᱱᱤ ᱵᱩᱥᱩᱲᱤ ᱵᱟᱞᱟ ᱫᱚ ᱪᱟᱣᱞᱮ, ᱤᱭᱟᱹ, ᱠᱟᱹᱲᱤ ᱦᱚᱸ ᱜᱷᱮᱞᱣᱟ ᱠᱟᱛᱮ ᱜᱮ ᱜᱟᱯᱥᱟ᱾ ᱫᱟᱜ ᱰᱚᱞ ᱦᱟᱫᱟ ᱫᱚ᱾ ᱢᱤᱥᱛᱨᱤ ᱵᱟᱹᱜᱤ ᱛᱟᱭᱟ᱾ ᱚᱠᱚᱭ, ᱚᱪᱚᱜ ᱢᱮ, ᱚᱪᱚᱜ, ᱚᱪᱚᱜ, ᱚᱪᱚᱜ ᱮᱢ ᱥᱤᱭᱟ? ᱪᱤᱠᱟ ᱩᱱᱤ ᱫᱚ? ᱱᱤᱛ ᱫᱚ ᱱᱚᱛᱮ ᱱᱚᱜᱼᱚᱭ ᱥᱚᱵᱽᱡᱤ ᱠᱚᱞᱮ ᱦᱟᱛᱟᱣ ᱴᱷᱤᱠ ᱠᱮᱫᱟ, ᱱᱚᱜᱼᱚᱭ᱾ ᱟᱨ 2 ᱠᱤᱞᱳ ᱦᱟᱛᱟᱣ ᱠᱮᱫᱟ ᱤᱧ ᱫᱚ, ᱱᱚᱜᱼᱚᱭ 2 ᱠᱤᱞᱳᱧ ᱤᱫᱤᱭᱮᱫᱟ᱾ ᱟᱨ ᱱᱩᱠᱩ ᱱᱚᱛᱮ ᱥᱚᱵ ᱦᱩᱭᱱᱟ ᱠᱚᱢᱯᱞᱤᱴ, ᱟᱨ ᱱᱩᱭ ᱦᱚᱸ ᱯᱮᱭᱟ ᱦᱟᱛᱟᱣ ᱠᱟᱫᱟ ᱱᱩᱭ᱾ ᱱᱩᱭᱴᱟᱜ ᱵᱚᱭᱦᱟ ᱦᱚᱸ᱾ 3 ᱠᱤᱞᱳ ᱦᱟᱛᱟᱣ ᱠᱟᱫᱟ᱾ ᱱᱤᱛ ᱫᱚ ᱚᱲᱟᱜ ᱥᱮᱫ ᱤᱧ ᱪᱟᱞᱟᱜ ᱠᱟᱱᱟ᱾ ᱢᱟ ᱛᱚᱵᱮ ᱴᱷᱤᱠ ᱜᱮᱭᱟ, ᱚᱲᱟᱜ ᱥᱮᱫ ᱤᱧ ᱪᱟᱞᱟᱣ ᱞᱮᱱ ᱜᱮ, ᱩᱥᱠᱮ ᱵᱟᱫ ᱠᱟᱴᱱᱟ ᱥᱮᱫ ᱤᱥᱤᱱ ᱦᱩᱭᱩᱜᱼᱟ ᱦᱟᱸᱜ, ᱩᱥᱠᱮ ᱵᱟᱫ ᱤᱧ ᱦᱤᱡᱩᱜᱼᱟ ᱦᱟᱸᱜ, ᱚᱱᱛᱮ ᱦᱚᱸᱧ ᱩᱫᱩᱜ ᱟᱯᱮᱭᱟ ᱦᱟᱸᱜ᱾ ᱴᱷᱤᱠ ᱜᱮᱭᱟ, ᱢᱟ ᱛᱚᱵᱮ ᱪᱟᱞᱟᱣ ᱞᱮᱱ ᱜᱮ᱾ ᱚᱱᱟ ᱛᱮᱜᱮ ᱰᱷᱟᱠᱱᱟ ᱠᱟᱜ ᱢᱮ, ᱰᱷᱟᱠᱱᱟ ᱠᱷᱟᱡ ᱪᱟᱵᱟ ᱱᱟ᱾ ᱵᱟᱝ ᱰᱷᱟᱠᱱᱟ, ᱠᱟᱹᱴᱤᱡ ᱜᱮᱭᱟ᱾ ᱟᱹᱨᱩᱵ ᱠᱟᱛᱮ ᱦᱚᱸ ᱵᱚᱞᱚᱜ ᱠᱟᱱᱟ᱾ ᱵᱟᱹᱜᱤ, ᱵᱟᱹᱜᱤ ᱢᱮ᱾ ᱵᱚᱞᱮ, ᱟᱢ ᱥᱮ ᱰᱷᱤᱵᱨᱤ, ᱱᱩᱭ ᱵᱟᱢ ᱯᱟᱞᱴᱤ ᱪᱚ ᱥᱟᱵ ᱢᱮ, ᱜᱮᱸᱫᱽᱨᱮᱡ ᱛᱮ, ᱡᱟᱦᱟᱱᱟᱜ ᱥᱟᱠᱟᱢ, ᱦᱟᱱᱮ ᱤᱭᱟᱹ ᱢᱟᱱ ᱥᱟᱠᱟᱢ ᱛᱮ᱾ ᱚᱱᱟ ᱡᱟᱦᱟᱸ ᱵᱮᱨᱮᱞᱮ ᱢᱮᱱᱫᱟ, ᱚᱱᱟ ᱜᱮ ᱛᱚᱯᱟ ᱠᱟᱜ ᱢᱮ ᱱᱚᱝᱠᱟ ᱠᱟᱛᱮ ᱜᱟᱱ᱾ ᱪᱮᱫ? ᱱᱚᱣᱟ ᱞᱮᱱᱠᱷᱟᱱ ᱵᱮᱨᱮᱞᱚᱜᱼᱟ, ᱥᱩᱫᱷᱩ ᱟᱨᱟᱜ ᱜᱮ ᱧᱮᱞᱚᱜᱼᱟ᱾ ᱱᱮᱛᱟᱨ ᱫᱚ ᱢᱤᱫ ᱫᱚᱢ ᱵᱟᱯᱷᱟᱣ ᱦᱚᱪᱚᱣᱟᱜ ᱢᱮ᱾ ᱚᱱᱟ ᱜᱮ ᱦᱟᱹᱱᱠᱩ ᱜᱮ ᱤᱭᱟᱹᱭ ᱢᱮ, ᱠᱟᱱᱟ, ᱠᱟᱹᱢᱤ ᱫᱚ ᱵᱟᱢ ᱫᱟᱲᱮᱭᱟᱜ ᱠᱟᱱᱟ, ᱵᱟᱝ? ᱱᱚᱝᱠᱟ᱾ ᱚᱱᱟ ᱨᱚᱲ᱾ ᱟᱡᱷᱟᱨ ᱢᱮᱱ ᱫᱟ ᱥᱮ᱾ ᱵᱷᱟᱹᱜᱤ ᱛᱚ ᱚᱱᱟ ᱡᱤᱱᱤᱥ ᱮᱢ ᱠᱟᱹᱢᱤ ᱜᱚᱫ ᱠᱟᱜ ᱠᱮᱭᱟ᱾ ᱟᱨ ᱟᱨᱟᱢ ᱫᱟᱱ ᱢᱤᱫᱴᱮᱱ ᱫᱚ᱾ 17 ᱴᱷᱮᱡ, ᱠᱳᱱᱳ 18᱾ 18᱾ 17.5 ᱠᱚ ᱢᱮᱱᱫᱟ, ᱛᱚ ᱜᱚᱴᱟ ᱜᱮ ᱠᱷᱩᱞᱟᱹ ᱠᱟᱜ ᱢᱮ, 18᱾ ᱦᱟᱱᱮ ᱠᱟᱹᱢᱤ ᱠᱟᱛᱮ᱾ ᱚᱱᱟ ᱠᱟᱹᱢᱤ ᱠᱟᱛᱮ ᱪᱤᱠᱟᱹᱭ? ᱯᱩᱴᱨᱩᱡ ᱟᱹᱜᱩ ᱢᱮ, ᱯᱩᱴᱨᱩᱡ ᱜᱮᱭᱟ᱾ ᱱᱩᱠᱩ ᱠᱟᱱ ᱜᱮᱭᱟ ᱠᱚ ᱟᱥᱚᱞ ᱵᱚᱸᱜᱟ ᱫᱚ᱾ ᱵᱟᱨ ᱯᱤᱥ ᱠᱟᱛᱮ ᱮᱢᱟ ᱠᱚᱵᱚᱱ ᱥᱮ᱾ ᱫᱚᱦᱚ ᱛᱟᱞᱮ ᱢᱮ, ᱫᱚᱦᱚ ᱛᱟᱞᱮ ᱢᱮ᱾ ᱦᱮᱸ? ᱫᱚᱦᱚ ᱛᱟᱞᱮ ᱢᱮ᱾ ᱵᱟᱨᱭᱟ ᱵᱟᱧᱪᱟᱜᱼᱟ, ᱯᱮᱭᱟ ᱵᱟᱧᱪᱟᱜᱼᱟ᱾ ᱦᱟᱹᱱᱤᱭᱟ ᱢᱮᱱᱫᱟᱭ ᱟᱹᱜᱩᱭ ᱢᱮ, ᱟᱫᱚ ᱪᱮᱫ ᱦᱟᱹᱱᱤ ᱤᱫᱤᱭᱟᱭ, ᱦᱟᱹᱱᱤ ᱤᱫᱤᱭᱟᱭ᱾ ᱦᱩᱭᱱᱟ᱾ ᱦᱩᱭᱱᱟ? ᱯᱩᱱᱭᱟ ᱵᱟᱧᱪᱟᱣ ᱮᱱᱟ᱾ ᱟᱵᱮᱱᱟᱜ ᱢᱤᱫᱴᱮᱱ᱾ ᱨᱟᱡᱟ ᱢᱤᱫᱴᱮᱱ᱾ ᱨᱟᱡᱟ ᱢᱤᱫᱴᱮᱱ᱾ ᱛᱚ ᱚᱱᱟ ᱟᱞᱟᱝ ᱞᱟᱝ ᱡᱚᱢᱟ, ᱠᱩᱴᱟᱹᱢ ᱠᱚ ᱦᱟᱹᱴᱤᱧ ᱦᱩᱭᱱᱟ᱾ ᱟᱨ ᱱᱚᱛᱮ ᱨᱮ ᱱᱩᱠᱩ ᱫᱚ ᱚᱱᱟ ᱠᱚ ᱧᱩᱭ ᱞᱟᱹᱜᱤᱫ, ᱟᱫᱚ ᱚᱱᱟᱛᱮ ᱚᱱᱛᱮ ᱨᱮ ᱦᱮᱱᱟᱜ ᱠᱚᱣᱟ᱾ ᱟᱨ ᱤᱧ ᱫᱚ ᱱᱚᱜᱼᱚᱭ ᱥᱟᱵ ᱠᱮᱫᱟ, ᱚᱲᱟᱜ ᱥᱮᱫ ᱤᱧ ᱤᱫᱤᱭᱟ, ᱫᱟᱠᱟ ᱥᱚᱸᱜᱮ ᱡᱚᱢ ᱦᱩᱭᱩᱜᱼᱟ ᱱᱚᱣᱟ ᱫᱚ᱾ ᱢᱟ ᱛᱚᱵᱮ ᱴᱷᱤᱠ ᱜᱮᱭᱟ, ᱚᱲᱟᱜ ᱥᱮᱫ ᱤᱧ ᱪᱟᱞᱟᱣ ᱞᱮᱱ ᱜᱮ, ᱩᱥᱠᱮ ᱵᱟᱫ ᱱᱚᱜᱼᱚᱭ ᱯᱮ ᱧᱮᱞ ᱫᱟᱲᱮᱭᱟᱜ ᱠᱟᱱᱟ, ᱠᱟᱴᱱᱟ ᱥᱚ ᱥᱩᱨ ᱠᱟᱛᱮᱧ ᱩᱫᱩᱜ ᱟᱯᱮ ᱠᱟᱱᱟ᱾ ᱱᱚᱜᱼᱚᱭ ᱢᱟᱭᱟᱝ ᱢᱮᱥᱟᱞ ᱦᱩᱭ ᱠᱟᱱᱟ, ᱚᱱᱟᱛᱮ ᱱᱚᱝᱠᱟ ᱧᱮᱞᱚᱜ ᱠᱟᱱᱟ᱾ ᱥᱟᱯᱷᱟ ᱦᱩᱭᱱᱟ, ᱟᱨ ᱯᱟᱭᱨᱟ ᱥᱟᱯᱷᱟ ᱠᱟᱛᱮ ᱫᱟᱠᱟ ᱡᱚᱢ ᱦᱩᱭᱩᱜ ᱠᱟᱱᱟ᱾ ᱟᱨ ᱩᱫᱩᱜ ᱟᱯᱮ ᱠᱟᱹᱱᱟᱹᱧ ᱛᱮᱦᱮᱧ ᱫᱚ ᱫᱟᱠᱟ ᱨᱮ ᱪᱮᱫ ᱠᱚ ᱡᱚᱢ ᱦᱩᱭᱩᱜ ᱠᱟᱱᱟ᱾ ᱛᱮᱦᱮᱧ ᱫᱚᱯᱮ ᱧᱮᱞ ᱫᱟᱲᱮᱭᱟᱜ ᱠᱟᱱᱟ, ᱫᱟᱠᱟ ᱥᱚᱸᱜᱮ ᱫᱟᱹᱞ ᱩᱛᱩ ᱦᱮᱱᱟᱜᱼᱟ᱾ ᱫᱟᱹᱞ ᱩᱛᱩ ᱠᱮ ᱥᱟᱛ ᱱᱚᱣᱟ ᱥᱩᱠᱨᱤ ᱡᱤᱞ ᱠᱟᱴᱱᱟ ᱥᱚ, ᱩᱥᱠᱮ ᱵᱟᱫ ᱱᱚᱛᱮ ᱦᱮᱱᱟᱜᱼᱟ ᱥᱩᱠᱨᱤ ᱡᱤᱞ, ᱟᱨ ᱱᱚᱛᱮ ᱫᱚ ᱦᱮᱱᱟᱜᱼᱟ ᱯᱷᱩᱞ ᱠᱚᱯᱤ ᱨᱮᱭᱟᱜ ᱯᱷᱩᱞ ᱠᱚᱯᱤ ᱩᱛᱩ, ᱟᱨ ᱱᱚᱣᱟ ᱫᱚ ᱦᱚᱞᱟᱱᱟᱜ ᱢᱮᱨᱚᱢ ᱡᱤᱞ ᱠᱟᱱᱟ, ᱚᱱᱟ ᱵᱟᱧᱪᱟᱣ ᱥᱟᱨᱮᱡ ᱚᱱᱟ ᱠᱟᱱᱟ᱾ ᱢᱟ ᱛᱚᱵᱮ ᱴᱷᱤᱠ ᱜᱮᱭᱟ, ᱱᱚᱣᱟᱧ ᱡᱚᱢ ᱞᱟᱹᱜᱤᱫ᱾ ᱛᱚᱵᱮ ᱡᱚᱢ ᱞᱟᱹᱜᱤᱫ, ᱟᱨ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱢᱟ ᱛᱚᱵᱮ ᱴᱷᱤᱠ ᱜᱮᱭᱟ, ᱵᱷᱤᱰᱤᱭᱳ ᱯᱮ ᱠᱩᱥᱤᱭᱟᱜ ᱠᱟᱱ ᱠᱷᱟᱡ ᱫᱚ ᱞᱟᱭᱤᱠ ᱛᱟᱵᱚᱱ ᱯᱮ, ᱟᱨ ᱡᱟᱦᱟᱸᱭ ᱪᱮᱱᱮᱞ ᱨᱮ ᱱᱟᱣᱟ ᱯᱮ ᱦᱮᱱᱟᱜ ᱯᱮᱭᱟ ᱛᱚ ᱪᱮᱱᱮᱞ ᱥᱟᱵᱥᱠᱨᱟᱭᱤᱵ ᱠᱟᱛᱟᱵᱚᱱ ᱯᱮ, ᱟᱨᱦᱚᱸ ᱱᱟᱣᱟ ᱵᱞᱚᱜ ᱧᱮᱞ ᱞᱟᱹᱜᱤᱫ᱾ ᱢᱟ ᱛᱚᱵᱮ ᱴᱷᱤᱠ ᱜᱮᱭᱟ, ᱢᱩᱪᱟᱹᱫ ᱫᱟᱹᱧ᱾